ᱛᱚ ᱡᱚᱛᱚ ᱠᱚ ᱡᱚᱦᱟᱨ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱯᱟᱯᱟ ᱦᱚᱸᱭ ᱡᱚᱦᱟᱨᱮᱫ ᱠᱟᱱ ᱛᱟᱞᱤᱧᱟ᱾ ᱡᱚᱦᱟᱨ᱾ ᱛᱤᱦᱤᱧ ᱢᱟ ᱰᱨᱮᱥ ᱢᱤᱫ ᱜᱮᱛᱟᱞᱟᱝ ᱦᱳ᱾ ᱟᱪᱪᱷᱟ, ᱥᱮᱢ ᱥᱮᱢ ᱱᱟ᱾ ᱟᱨ ᱟᱥᱟᱭᱟᱹᱧ ᱵᱮᱥ ᱜᱮᱭᱟ ᱯᱮ, ᱟᱨ ᱟᱞᱮ ᱦᱚᱸᱞᱮ ᱵᱮᱥ ᱜᱮᱭᱟ᱾ ᱟᱨ ᱟᱞᱮ ᱫᱚ ᱫᱤᱱ ᱢᱟ ᱱᱚᱸᱰᱮ ᱜᱮᱞᱮ ᱵᱚᱞᱚ ᱠᱚᱜᱼᱟ ᱚᱱᱠᱟ᱾ ᱟᱞᱮᱭᱟᱜ ᱚᱱᱟ ᱥᱚᱵᱽᱡᱤ ᱞᱮ ᱧᱮᱞ ᱵᱟᱲᱟᱭᱮᱫ ᱛᱟᱞᱮᱭᱟ ᱫᱤᱱᱟᱹᱢ ᱫᱤᱱ᱾ ᱯᱟᱥᱮᱡ ᱢᱚᱛᱞᱚᱵ ᱦᱟᱨ ᱵᱞᱚᱜ ᱨᱮ ᱱᱤᱭᱟᱹ ᱠᱚ ᱫᱤᱱ ᱯᱟᱥᱮᱡ ᱱᱤᱭᱟᱹ ᱜᱮᱯᱮ ᱧᱮᱞᱮᱫ ᱠᱟᱱ ᱛᱮᱯᱮ ᱵᱳᱨ ᱪᱟᱵᱟᱜ ᱠᱟᱱᱟ, ᱟᱞᱚᱯᱮ ᱵᱳᱨᱚᱜᱼᱟ᱾ ᱟᱨ ᱱᱤᱭᱟᱹ ᱟᱞᱮᱭᱟᱜ ᱡᱚ ᱠᱚᱧ ᱩᱫᱩᱜ ᱟᱯᱮ ᱜᱮ᱾ ᱛᱤᱦᱤᱧ ᱫᱚᱞᱮ ᱜᱚᱫ ᱞᱟᱹᱜᱤᱫ ᱠᱟᱫᱫᱩ, ᱟᱭᱢᱟ ᱰᱷᱮᱨ ᱡᱚ ᱠᱟᱱᱟ᱾ ᱟᱨ ᱟᱞᱮᱨᱮᱱ ᱯᱟᱲᱚᱥᱤ ᱠᱚ ᱯᱮᱲᱟ ᱦᱚᱲ ᱠᱚᱞᱮ ᱦᱟᱹᱴᱤᱧ ᱠᱚᱣᱟ ᱛᱤᱦᱤᱧ ᱫᱚ᱾ ᱰᱷᱮᱨ ᱢᱟᱪᱷᱟ ᱡᱚ ᱠᱟᱱᱟ ᱛᱤᱦᱤᱧ ᱫᱚ, ᱛᱚ ᱚᱱᱟᱜᱮ ᱜᱚᱜ ᱦᱩᱭᱩᱜᱼᱟ ᱛᱤᱦᱤᱧ ᱫᱚ᱾ ᱦᱤᱡᱩᱜ ᱢᱮ ᱢᱚᱱᱳᱡᱽ, ᱜᱚᱫ ᱛᱟᱞᱟᱝ ᱢᱮ᱾ ᱦᱚᱞᱟ ᱚᱱᱟ ᱡᱷᱤᱸᱜᱟᱹ ᱠᱟᱹᱴᱤᱡ ᱠᱟᱹᱴᱤᱡ ᱛᱟᱦᱮᱸ ᱠᱟᱱᱟ, ᱱᱤᱛ ᱫᱚ ᱛᱤᱦᱤᱧ ᱜᱮ ᱯᱩᱨᱟᱹ ᱦᱟᱨᱟᱭᱮᱱᱟ᱾ ᱯᱩᱨᱟᱹ, ᱟᱨ ᱱᱤᱛᱚᱜ ᱫᱚ ᱢᱚᱛᱞᱚᱵ ᱥᱚᱵᱽᱡᱤ ᱵᱟᱝ ᱦᱟᱛᱟᱣ ᱦᱩᱭᱩᱜ ᱠᱟᱱ ᱛᱟᱞᱮᱭᱟ᱾ ᱠᱟᱵᱷᱤ ᱦᱟᱱᱟ ᱡᱚᱜ ᱠᱟᱱᱟ ᱦᱟᱸᱜ, ᱵᱚᱨᱵᱚᱴᱤ ᱦᱚᱸ ᱞᱟᱹᱴᱩᱭᱮᱱᱟ, ᱚᱱᱟ ᱜᱚᱜ ᱦᱩᱭᱩᱜᱼᱟ᱾ ᱟᱢᱟᱜ ᱜᱚᱫ ᱛᱟᱵᱚᱱ ᱢᱮ ᱦᱟᱸᱜ᱾ ᱠᱟᱯᱪᱤ ᱵᱚ ᱦᱟᱛᱟᱣᱟ᱾ ᱜᱚᱫ ᱞᱟᱦᱟᱭ ᱵᱚᱱ᱾ ᱦᱮᱸ ᱛᱚ, ᱱᱚᱜᱼᱚᱭ᱾ ᱤᱫᱤ ᱛᱚᱨᱟ ᱠᱚᱢ ᱦᱟᱸᱜ ᱥᱮᱢᱤ ᱛᱟᱠᱚ ᱤᱱᱟᱹ ᱠᱷᱟᱡ᱾ ᱛᱟᱞᱟ ᱫᱟᱸᱛ ᱠᱚ ᱚᱱᱛᱮ᱾ ᱦᱟᱱᱮ ᱛᱚ ᱢᱚᱱᱳᱡᱽ ᱮ ᱞᱟᱜᱟᱣᱮᱱ ᱛᱟᱹᱞᱤᱧᱟ᱾ हो जाएगा सब का, हो जाएगा, 10 ᱴᱤ ᱜᱟᱱ ᱫᱚ ᱦᱮᱱᱟᱜᱼᱟ᱾ ᱟᱵᱚ ᱵᱟᱨᱭᱟ ᱵᱚᱱ ᱩᱛᱩᱭᱟ᱾ ᱦᱮᱸ᱾ ᱟᱨ ᱯᱟᱯᱟ ᱫᱚ ᱟᱹᱰᱤ ᱵᱷᱟᱵᱽᱱᱟᱭ ᱟᱹᱭᱠᱟᱹᱣ ᱫᱟ, ᱦᱟᱹᱴᱤᱧᱮᱫ ᱠᱟᱱ ᱠᱷᱟᱡ᱾ ᱛᱤᱦᱤᱧ ᱫᱚ ᱤᱧ ᱦᱚᱧ ᱡᱚᱢᱟ, ᱨᱟᱱ ᱪᱟᱵᱟᱭᱮᱱ ᱛᱤᱧ᱾ ᱯᱨᱚᱠᱟᱥ? ᱦᱳᱭ, ᱦᱮᱱᱟᱭ ᱜᱮᱭᱟ, ᱟᱹᱰᱤ ᱥᱟᱸᱜᱮ ᱦᱮᱱᱟᱭ ᱞᱮᱠᱟ ᱢᱟᱱᱮ᱾ ᱟᱨ ᱠᱚᱸᱰᱷᱟ ᱦᱚᱸ ᱟᱹᱰᱤ ᱢᱚᱡᱽ ᱡᱚᱜ ᱠᱟᱱᱟ᱾ ᱠᱚᱸᱰᱷᱟ ᱫᱚ ᱟᱹᱰᱤ ᱞᱟᱹᱴᱩ ᱞᱟᱹᱴᱩ ᱡᱚᱜᱼᱟ ᱦᱟᱸᱜ ᱯᱟᱥᱮᱡ᱾ ᱵᱟᱵᱚᱱ ᱞᱟᱹᱴᱩ ᱦᱚᱪᱚᱣᱟ, ᱞᱟᱹᱴᱩ ᱠᱟᱛᱮ ᱚᱠᱚᱭ ᱦᱚᱸ ᱵᱟᱠᱚ ᱡᱚᱢᱟ᱾ ᱟᱨᱮ ᱟᱹᱠᱷᱨᱤᱧᱟᱵᱚ᱾ ᱩᱱᱠᱩ ᱦᱚᱸᱠᱚ ᱠᱚᱭᱚᱜᱼᱟ᱾ ᱵᱚᱞᱮ ᱠᱟᱫᱩ ᱫᱚ ᱢᱚᱱᱳᱡᱽ ᱤᱧ ᱜᱚᱜ ᱦᱚᱪᱚ ᱠᱮᱫᱮᱭᱟ ᱟᱨ ᱠᱟᱨᱮᱞᱟ ᱫᱚ ᱤᱧ ᱜᱮ ᱜᱚᱜ ᱮᱫᱟ, ᱵᱟᱠᱷᱟᱡ ᱵᱷᱤᱰᱤᱭᱳ ᱨᱮ ᱪᱤᱠᱟᱹᱧ ᱦᱤᱡᱩᱜᱼᱟ ᱤᱧ ᱦᱚᱸ᱾ ᱠᱟᱨᱮᱞᱟ ᱦᱚᱸ ᱦᱟᱸᱜ ᱯᱷᱚᱞ ᱮᱢᱚᱜᱼᱟ ᱚᱱᱟ ᱰᱷᱮᱨ ᱢᱟᱪᱷᱟ᱾ ᱟᱹᱰᱤ झटका के साथ तो आलू पे। अरे, इतना थोड़ा सा झटका तो होगा ही, जो फूल गिरने का है ना, वो गिर ही जाता है। वहाँ तो जो ᱡᱚᱦᱟᱨ᱾ ᱱᱚᱜᱼᱚᱭ ᱛᱟᱞᱮ ᱛᱤᱦᱤᱧᱟᱜ ᱠᱟᱫᱫᱩ ᱫᱚ ᱟᱴᱴᱤ ᱦᱩᱭᱱᱟ, ᱱᱚᱴᱤ ᱫᱚ ᱵᱟᱝ, ᱢᱤᱫᱴᱮᱡ ᱫᱚ ᱵᱟᱹᱞᱤᱧ ᱜᱚᱫ ᱞᱮᱫᱟ, ᱢᱮᱱ ᱫᱚᱞᱤᱧ ᱵᱟᱧᱪᱟᱣ ᱠᱟᱜ ᱞᱟᱝ᱾ ᱦᱮᱸ, ᱢᱟ ᱛᱤᱦᱤᱧ ᱫᱚ ᱟᱢ ᱩᱛᱩᱭ ᱛᱟᱵᱚᱱ ᱢᱮ᱾ ᱟᱫᱚ ᱮᱸᱰᱮ ᱠᱷᱤᱲᱠᱤ ᱠᱷᱚᱡ ᱫᱤᱫᱤ ᱟᱨ ᱵᱟᱹᱵᱩ ᱠᱤᱱ ᱠᱚᱭᱚᱜ ᱠᱟᱜᱼᱟ, ᱟᱨ ᱵᱟᱹᱵᱩ ᱫᱚ ᱛᱤᱦᱤᱧ ᱫᱚ ᱟᱸᱠ ᱵᱟᱸᱠᱟᱣ ᱪᱟᱵᱟᱣ ᱟᱠᱟᱱ ᱛᱟᱞᱮᱭᱟ ᱴᱤᱪᱟᱨᱥ ᱰᱮ ᱵᱟᱠᱷᱨᱟ᱾ ᱛᱤᱨᱮ ᱥᱠᱩᱞᱤᱧ ᱪᱟᱞᱟᱜᱼᱟ? जाना है और आना है कि बाबू? 2 ᱜᱷᱚᱱᱴᱟ ᱛᱤᱦᱤᱧ ᱫᱚ᱾ ᱱᱚᱣᱟ ᱫᱚ ᱡᱚ ᱵᱷᱟᱜᱟᱜ ᱠᱟᱱ ᱛᱟᱵᱚᱱᱟ, ᱦᱟᱝ? ᱦᱮᱸ? ᱮᱱᱛᱮ ᱨᱮ ᱤᱱᱥᱴᱨᱟᱠᱥᱚᱱ ᱠᱤᱥᱟᱱ ᱵᱷᱟᱭ ᱮᱢᱚᱜ ᱠᱟᱱᱟ ᱱᱚᱛᱮ ᱨᱮ᱾ हाँ बाबू, अभी बहुत टाइम है बाबू स्कूल जाने के लिए। लग जाएगा। हाँ, ठीक है, ठीक है, रेडी कर रही हूँ। ᱟᱸᱠ ᱵᱟᱸᱠᱟᱣ ᱪᱟᱵᱟᱣ ᱠᱟᱱ ᱛᱟᱞᱮᱭᱟ ᱛᱤᱦᱤᱧ ᱫᱚ᱾ अरे रुको। ᱮᱱᱮᱡ ᱨᱮ ᱯᱟᱨᱴᱤᱥᱤᱯᱮᱴ ᱮ ᱦᱟᱛᱟᱣ ᱠᱟᱜᱼᱟ ᱥᱮ, ᱚᱱᱟᱛᱮ᱾ ᱞᱟᱜᱟᱣ ᱛᱟᱦᱮᱸ ᱜᱮᱭᱟᱢ ᱢᱚᱱᱳᱡᱽ? ᱚᱸᱰᱮ ᱫᱚᱢ ᱮᱥᱮᱫ ᱮᱫ ᱛᱟᱵᱚᱱᱟ? ᱦᱟᱱᱛᱮᱱᱟᱜ ᱫᱟᱜ ᱜᱮ ᱡᱟᱹᱥᱛᱤ ᱦᱤᱡᱩᱜᱼᱟ᱾ ᱵᱟᱹᱵᱩ ᱟᱨ ᱫᱤᱫᱤ ᱠᱤᱱ ᱦᱮᱡ ᱮᱱᱟ, ᱰᱮᱞᱤ ᱟᱱᱛᱮ ᱠᱤᱱ᱾ ᱵᱟᱹᱵᱩ, ᱴᱤᱪᱟᱨᱥ ᱰᱮ ᱞᱟᱹᱜᱤᱫ ᱜᱤᱯᱷᱴ ᱮᱢ ᱦᱟᱛᱟᱣ ᱠᱟᱜ ᱜᱮᱭᱟ? ᱪᱮᱫ? ᱯᱮᱱ᱾ ᱜᱤᱯᱷᱴ ᱦᱚᱸᱭ ᱦᱟᱛᱟᱣ ᱠᱟᱜᱼᱟ ᱵᱟᱹᱵᱩ, ᱚᱱᱟ ᱦᱚᱸ ᱟᱭᱟᱜ ᱜᱩᱞᱞᱟᱹᱠ ᱨᱮᱭᱟᱜ ᱯᱚᱭᱥᱟ ᱛᱮ᱾ हाँ, नाली बना दो। हाँ? क्या पानी क्या? ओ, कल बारिश हुई है बेटा, नहीं डालेंगे आज। देखो, देखो कितना हुआ। ᱵᱟᱦᱩᱵᱚᱞᱤ ᱵᱮᱱᱟᱜ ᱠᱟᱱᱟ ᱵᱟᱹᱵᱩ᱾ ᱯᱟᱯᱟ, ᱯᱟᱯᱟ, ए पापा, देखिए बाबू बाहुबली बना है। सुन ही नहीं रहे हो। सही में बाहु। चलो मनोज। चल ला बे। दादी, आप पकड़िए, मुझे भारी लग रहा है। ओए पापा जी हमारे। ᱢᱟ ᱛᱚᱵᱮ ᱡᱚᱢ ᱯᱮ, ᱧᱩᱭ ᱯᱮ ᱟᱞᱮᱭᱟᱜ ᱠᱟᱫᱫᱩ᱾ ᱧᱮᱞᱮᱫ ᱠᱟᱱᱟ ᱪᱮᱫᱠᱟ ᱦᱩᱭ ᱠᱟᱱᱟ, ᱚᱱᱟ ᱢᱟ ᱟᱹᱰᱤ ᱞᱟᱹᱴᱩ ᱞᱟᱹᱴᱩ ᱚᱱᱟ ᱜᱷᱟᱸᱜᱽᱨᱟ᱾ ᱟᱨ ᱡᱩᱫᱤ ᱵᱷᱟᱜᱮ ᱩᱛᱩ ᱡᱚᱢ ᱥᱟᱱᱟᱭᱮᱫ ᱯᱮᱭᱟ, ᱞᱟᱭᱤᱠ ᱯᱮ ᱟᱨ ᱠᱚᱢᱮᱱᱴ ᱯᱮ, ᱠᱚᱢᱮᱱᱴ ᱨᱮ ᱞᱟᱹᱭ ᱛᱟᱵᱚᱱ ᱯᱮ ᱚᱠᱟᱨᱮ ᱯᱳᱸᱪᱷᱟᱣ ᱦᱩᱭᱩᱜᱼᱟ, ᱪᱟᱴᱠᱟ ᱮᱠᱫᱚᱢ ᱯᱳᱸᱪᱷᱟᱣ ᱩᱛᱟᱹᱨᱚᱜᱼᱟ ᱚᱸᱰᱮ ᱜᱮ᱾ ᱨᱚᱲ ᱢᱮ᱾ ᱟᱨ ᱢᱚᱱᱳᱡᱽ ᱫᱚ ᱟᱹᱠᱷᱨᱤᱧ ᱮ ᱞᱟᱜᱟᱣᱮᱱ ᱛᱟᱞᱮᱭᱟ ᱛᱚ᱾ ᱠᱚᱢᱮᱱᱴ ᱛᱟᱵᱚ ᱯᱮ᱾ ᱟᱨ ᱡᱚᱢ ᱥᱟᱱᱟᱭᱮᱫ ᱯᱮ ᱠᱷᱟᱡ ᱫᱚ ᱦᱤᱡᱩᱜ ᱯᱮ ᱟᱞᱮ ᱴᱷᱮᱡ᱾ ᱟᱨ ᱵᱟᱹᱵᱩ ᱫᱚᱭ ᱨᱮᱰᱤᱭᱮᱱ ᱛᱟᱞᱮᱭᱟ ᱥᱠᱩᱞ ᱪᱟᱞᱟᱜ ᱞᱟᱹᱜᱤᱫ, ᱴᱤᱪᱟᱨᱥ ᱰᱮ ᱨᱮ ᱮᱱᱮᱡᱚᱜ ᱞᱟᱹᱜᱤᱫ᱾ ᱵᱷᱟᱞᱚ ᱟᱪᱪᱷᱮ ᱥᱮ᱾ ᱴᱷᱤᱠ, ᱪᱚᱞᱚ᱾ ᱦᱳᱭ, ᱱᱚᱛᱮ ᱫᱚ ᱪᱚᱠᱳ ᱯᱟᱭ ᱦᱟᱛᱟᱣᱟ, ᱢᱮ ᱤᱫᱤ ᱛᱚᱨᱟᱭ᱾ ᱟᱨ ᱢᱤᱫᱴᱮᱡ ᱞᱮᱡᱽ᱾ 10:30 ᱵᱟᱡᱮ ᱦᱟᱸᱜ ᱠᱚ ᱪᱷᱩᱴᱤᱜᱼᱟ᱾ ᱵᱟᱹᱵᱩ ᱫᱚ ᱟᱹᱰᱤ ᱥᱢᱟᱨᱴ ᱮ ᱧᱮᱞᱚᱜ ᱠᱟᱱᱟ ᱛᱮᱦᱮᱧ ᱫᱚ᱾ हाँ? वह स्टाइल बना रही है। चलो कोई बात नहीं, काटने दो उसको। ᱫᱮᱞᱟ ᱫᱟᱠᱟ ᱡᱚᱢ᱾ ᱟᱨ ᱱᱤᱛᱚᱜ ᱫᱚ ᱛᱤᱠᱤᱱ ᱚᱠᱛᱮ ᱦᱩᱭᱩᱜ ᱠᱟᱱᱟ ᱟᱨ ᱫᱟᱠᱟ ᱡᱚᱢ ᱞᱟᱹᱜᱤᱫ ᱱᱩᱠᱩᱧ ᱦᱚᱦᱚ ᱤᱫᱤᱭᱮᱫ ᱠᱚᱣᱟ, ᱵᱟᱠᱚ ᱡᱚᱢᱮᱫ ᱠᱟᱱᱟ ᱚᱠᱚᱭ ᱪᱚᱝ᱾ ᱪᱮᱫᱟᱜ ᱵᱟᱯᱮ ᱡᱚᱢ ᱮᱫᱟ? ᱫᱮᱞᱟ᱾ चलो, पापा नहीं आएंगे, अभी लेट से आएंगे, चलो। ᱟᱨ ᱪᱟᱞᱟᱜ ᱠᱷᱟᱡ ᱦᱟᱸᱰᱮ ᱪᱚᱞᱚ᱾ ᱟᱨ ᱛᱤᱦᱤᱧ ᱫᱚ ᱪᱮᱫ ᱠᱚ ᱟᱭᱴᱮᱢ ᱵᱮᱱᱟᱣ ᱠᱟᱱᱟ, ᱪᱚᱞᱚ ᱚᱱᱟ ᱵᱚ ᱧᱮᱞ ᱞᱮᱜᱮ᱾ ᱟᱨ ᱡᱚ ᱠᱟᱫᱩ ᱮᱱᱟᱱ ᱥᱮᱛᱟᱜ ᱞᱮ ᱜᱚᱫ ᱞᱮᱫᱟ, ᱛᱤᱦᱤᱧ ᱫᱚ ᱚᱱᱟ ᱨᱮᱭᱟᱜ ᱥᱚᱵᱽᱡᱤ ᱜᱮ ᱵᱮᱱᱟᱣ ᱠᱟᱱᱟ᱾ ᱪᱮᱫ ᱦᱟᱞᱚᱛ, ᱪᱚᱞᱚ ᱵᱚ ᱧᱮᱞ ᱞᱮᱜᱮ᱾ ᱛᱚ ᱱᱚᱜᱼᱚᱭ ᱱᱚᱣᱟ ᱠᱟᱱᱟ ᱚᱱᱟ ᱩᱛᱩ ᱫᱚ᱾ ᱵᱩᱡᱽ ᱠᱮᱫᱟ ᱯᱮ ᱪᱮᱫ ᱦᱟᱞᱚᱛ ᱵᱮᱱᱟᱣ ᱠᱟᱱᱟ ᱥᱮ ᱵᱟᱝ? ᱛᱚ ᱪᱚᱞᱚ ᱠᱷᱟᱱ ᱤᱧ ᱞᱟᱹᱭᱮᱫ ᱠᱟᱱᱟ, ᱱᱚᱣᱟ ᱫᱚ ᱪᱟᱨᱵᱚᱫᱟ ᱛᱩᱞᱩᱡ ᱞᱮ ᱵᱮᱱᱟᱣ ᱠᱟᱫᱟ ᱛᱤᱦᱤᱧ ᱫᱚ, ᱯᱩᱨᱟᱹ ᱢᱚᱥᱛ᱾ ᱟᱨ ᱵᱟᱵᱩ ᱟᱡ ᱯᱟᱯᱟᱭ ᱵᱮᱱᱟᱣ ᱠᱟᱫ ᱛᱟᱞᱮᱭᱟ ᱛᱤᱦᱤᱧ ᱫᱚ᱾ ᱥᱤᱵᱤᱞ ᱥᱤᱵᱤᱞ ᱡᱚᱢ ᱦᱩᱭᱩᱜᱼᱟ᱾ ᱚᱱᱟ ᱫᱚ ᱠᱟᱱᱟ ᱟᱞᱩ ᱪᱳᱠᱷᱟ, ᱚᱱᱛᱮ ᱨᱮ ᱫᱟᱹᱞ ᱦᱮᱱᱟᱜᱼᱟ, ᱱᱚᱣᱟ ᱫᱚ ᱥᱟᱞᱟᱫ ᱠᱟᱱᱟ ᱦᱟᱱᱮ᱾ ᱚᱸᱰᱮ ᱫᱚ ᱱᱚᱣᱟ ᱫᱚ ᱪᱟᱴᱱᱤ ᱠᱟᱱᱟ ᱪᱟᱱᱟ ᱨᱮᱭᱟᱜ᱾ ᱟᱨ ᱱᱚᱜᱼᱚᱭ ᱱᱚᱛᱮ ᱨᱮ ᱠᱟᱨᱮᱞᱟ᱾ ᱛᱤᱦᱤᱧ ᱫᱚ ᱯᱩᱨᱟᱹ ᱮᱠᱫᱚᱢ ᱢᱚᱛᱞᱚᱵ ᱡᱚᱢ ᱫᱟᱞᱮ ᱟᱹᱰᱤ ᱥᱤᱵᱤᱞ ᱥᱤᱵᱤᱞᱟᱜ᱾ ᱪᱚᱞᱚ, ᱟᱞᱮ ᱫᱚ ᱫᱟᱠᱟ ᱞᱮ ᱡᱚᱢ ᱞᱮᱜᱮ ᱟᱨ ᱧᱮᱞ ᱛᱟᱵᱚᱱ ᱯᱮ ᱯᱩᱨᱟᱹ ᱵᱷᱤᱰᱤᱭᱳ ᱛᱤᱦᱤᱧᱟᱜ ᱟᱨ ᱪᱮᱫ ᱠᱚ ᱞᱟᱦᱟ ᱥᱮᱫ ᱦᱩᱭᱩᱜ ᱠᱟᱱᱟ ᱦᱟᱸᱜ᱾ ᱛᱚ ᱴᱷᱤᱠ ᱜᱮᱭᱟ, ᱪᱚᱞᱚ᱾ हो गया? वाह, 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 बहुत अच्छा बाबू, बहुत अच्छा। तुम देखते रहो। ᱟᱨ ᱱᱩᱭ ᱱᱚᱛᱮ ᱨᱮ ᱵᱟᱹᱵᱩ ᱠᱚᱲᱟ ᱫᱚᱭ ᱯᱟᱲᱦᱟᱜ ᱠᱟᱱ ᱛᱟᱞᱮᱭᱟ᱾ ᱱᱩᱭ ᱫᱚ ᱢᱚᱡᱽ ᱠᱚᱲᱟ ᱵᱟᱝ? ᱮᱱᱮᱡ ᱠᱟᱱᱟ ᱟᱨᱦᱚᱸ᱾ ᱟᱨ ᱱᱤᱛᱚᱜ ᱫᱚ ᱦᱮᱡ ᱦᱩᱭ ᱠᱟᱱᱟ ᱱᱚᱜᱼᱚᱭ ᱥᱤᱢᱤ ᱛᱟᱠᱚ ᱴᱷᱮᱡ, ᱥᱤᱢᱤ ᱡᱤᱢᱤ ᱛᱟᱠᱚ ᱴᱷᱮᱡ ᱪᱟᱞᱟᱜ ᱞᱟᱹᱜᱤᱫ ᱭᱟ᱾ जा, क्या बुला रहा है? ᱟᱨ ᱪᱟᱞᱟᱜ ᱦᱩᱭᱩᱜ ᱞᱟᱹᱜᱤᱫ ᱛᱷᱚᱲᱟ ᱚᱱᱛᱮ ᱢᱤᱫᱴᱮᱡ ᱜᱟᱛᱮ ᱠᱩᱲᱤ ᱴᱷᱮᱡ, ᱫᱤᱫᱤ ᱟᱨ ᱤᱧ ᱞᱤᱧ ᱪᱟᱞᱟᱜ ᱞᱟᱹᱜᱤᱫ, ᱩᱱᱠᱩ ᱠᱚ ᱥᱟᱸᱜᱮ ᱵᱟᱲᱟᱣ ᱠᱟᱱᱟ᱾ ᱟᱨ ᱫᱤᱫᱤ ᱟᱨ ᱤᱧ ᱞᱤᱧ ᱠᱟᱛᱷᱟᱣ ᱠᱟᱫᱟ ᱥᱚᱸᱜᱮ ᱛᱮᱞᱟᱝ ᱪᱟᱞᱟᱜᱼᱟ, ᱟᱫᱚ ᱟᱭᱢᱟ ᱫᱤᱱ ᱨᱮᱜᱮ ᱠᱚ ᱥᱟᱸᱜᱮ ᱠᱟᱱᱟ ᱥᱟᱸᱜᱮ ᱫᱚ᱾ ᱟᱨ ᱛᱤᱦᱤᱧ ᱜᱮ ᱚᱯᱥᱚᱨᱚᱜ ᱠᱟᱱᱟ ᱫᱤᱫᱤ, ᱛᱚ ᱚᱱᱟ ᱤᱭᱟᱹᱛᱮ ᱛᱤᱦᱤᱧ ᱜᱮ ᱥᱮᱱᱚᱜ ᱦᱩᱭᱩᱜ ᱠᱟᱱᱟ᱾ ᱛᱚ ᱛᱚᱵᱮ ᱥᱟᱯᱲᱟᱜ ᱛᱟᱞᱟᱝ ᱢᱮ᱾ ᱟᱨ ᱱᱤᱛᱚᱜ ᱫᱚᱞᱤᱧ ᱢᱚᱸᱰᱟᱭᱮᱱᱟ᱾ ᱤᱧ ᱟᱨ ᱫᱤᱫᱤ ᱫᱚ, ᱟᱨ ᱜᱤᱫᱽᱨᱟᱹ ᱫᱚᱞᱤᱧ ᱠᱩᱞ ᱠᱮᱫ ᱠᱚᱣᱟ ᱢᱩᱱᱢᱩᱱ ᱵᱟᱹᱵᱩ ᱛᱟᱠᱚ ᱴᱷᱮᱱ᱾ ᱱᱟᱱᱟ ᱵᱟᱹᱱᱩᱭᱟ, ᱟᱫᱚ ᱣᱮᱴ ᱣᱮᱴ ᱠᱟᱛᱮ ᱞᱮ ᱵᱟᱭ ᱦᱮᱡ ᱥᱮᱴᱮᱨᱚᱜ ᱠᱟᱱᱟ ᱱᱟᱱᱟ ᱴᱤᱭᱩᱥᱚᱱ ᱠᱷᱚᱡ᱾ ᱛᱚ ᱚᱱᱟᱛᱮ ᱚᱲᱟᱜ ᱥᱮᱧ ᱠᱟᱛᱮ ᱦᱮᱡ ᱦᱩᱭᱱᱟ᱾ ᱚ, ᱱᱤᱛᱚᱜ ᱫᱚ ᱦᱚᱸᱜᱼᱚᱭ ᱦᱮᱡ ᱥᱮᱴᱮᱨ ᱦᱩᱭ ᱠᱟᱱᱟ ᱱᱩᱭ ᱵᱤᱴᱤ ᱠᱩᱲᱤ ᱧᱮᱞ᱾ ᱦᱩᱭ, ᱧᱮᱞᱮ ᱯᱮ᱾ ᱣᱟ, ᱴᱤᱠᱟ ᱫᱚ ᱵᱟᱹᱱᱩᱜ ᱛᱟᱭᱟ᱾ ᱛᱷᱚᱲᱟᱭ ᱨᱩᱣᱟᱹ ᱢᱟᱪᱷᱟᱜ ᱠᱟᱱᱟ ᱵᱤᱴᱤ ᱠᱩᱲᱤ ᱫᱚ, ᱞᱚᱞᱚᱜ ᱠᱟᱱᱟᱭ᱾ ᱟᱫᱚ ᱰᱚᱠᱴᱚᱨ ᱴᱷᱮᱱ ᱤᱫᱤᱭᱟ, ᱦᱟᱱᱛᱮ ᱵᱤᱴᱤ ᱟᱡ ᱜᱚᱜᱚ ᱦᱟᱹᱱᱤ ᱢᱚᱧᱡᱩ, ᱡᱟᱦᱟᱸᱭ ᱧᱮᱞ ᱠᱟᱫᱮ ᱠᱷᱟᱡ ᱯᱮ ᱣᱤᱥ ᱫᱟᱲᱮᱭᱟᱭᱟ ᱯᱮ᱾ ᱜᱚ ᱱᱟᱱᱤ ᱠᱟᱱᱟᱭ ᱵᱤᱴᱤ ᱨᱮᱱ, ᱱᱚᱣᱟ ᱫᱤᱫᱤ᱾ ᱱᱟᱥᱛᱟᱜ ᱠᱟᱱᱟᱞᱤᱧ ᱱᱤᱛᱚᱜ ᱫᱚ᱾ ᱚᱠᱟᱭᱱᱟᱢ ᱯᱩᱱᱟᱹᱢ? ᱟᱨ ᱪᱮᱫ ᱮᱢ ᱵᱮᱱᱟᱣ ᱞᱤᱧ ᱠᱟᱱᱟ? ᱚᱱᱛᱮ ᱨᱮ ᱫᱚᱭ ᱫᱤᱫᱤ ᱠᱟᱱᱟ ᱵᱟᱝ? ᱫᱤᱫᱤ ᱠᱟᱱᱟ, ᱫᱤᱫᱤ᱾ ᱵᱤᱴᱤ ᱨᱮᱱ ᱫᱤᱫᱤ᱾ ᱪᱮᱫ ᱵᱮᱱᱟᱣ ᱫᱟ? ᱠᱷᱟᱨᱤ, ᱦᱚᱸ, ᱟᱪᱪᱷᱟ᱾ ᱢᱟ ᱡᱚᱢ ᱢᱮ᱾ ᱮᱭ, ᱱᱩᱭ ᱵᱤᱴᱤ ᱠᱩᱲᱤ ᱵᱮᱨᱮᱫ ᱮᱱᱟ᱾ ᱫᱟᱜ ᱪᱟᱞᱟᱜ ᱫᱚ ᱛᱟᱨᱟ ᱪᱟᱞᱟᱜ᱾ ᱦᱮᱸ᱾ ᱫᱟᱜ ᱥᱮᱫ ᱦᱚᱸ, ᱚᱠᱟ ᱠᱷᱚᱡ ᱫᱟᱜ ᱥᱮᱫ? ᱦᱚᱸ ᱤᱭᱟᱹᱜ ᱠᱟᱱ ᱛᱟᱦᱮᱸ ᱜᱮᱭᱟ, ᱟᱫᱚ ᱚᱱᱮ ᱦᱚᱞᱟ ᱛᱤᱦᱤᱧ᱾ ᱵᱟᱝ, ᱟᱨ ᱠᱷᱟᱡ ᱯᱟᱞᱮ ᱟᱹᱭᱩᱵ ᱦᱚᱸ᱾ ᱦᱩᱭᱩᱜ ᱛᱟᱭᱟ ᱦᱟᱸᱜ, ᱞᱟᱡ ᱵᱤᱜ ᱛᱟᱦᱮᱱ ᱛᱟᱭ ᱠᱷᱟᱡ ᱫᱚ᱾ ᱵᱮᱨᱮᱫ ᱮᱱᱟᱭ ᱱᱩᱭ ᱵᱤᱴᱤ ᱠᱩᱲᱤ ᱦᱚᱸ, ᱟᱨ ᱦᱚᱸᱭ ᱡᱟᱹᱯᱤᱫ ᱮᱫᱟ᱾ ᱟᱨᱮ ᱵᱟᱵᱟ᱾ ᱪᱮᱫ ᱞᱮᱠᱟ ᱦᱚᱲ ᱫᱚ? ᱟᱨᱮ ᱵᱟᱵᱟ᱾ ᱢᱟᱱᱮ ᱦᱚᱵᱚᱨ ᱠᱟᱭ ᱠᱷᱟᱱ ᱩᱱᱤ ᱜᱤᱫᱽᱨᱟᱹ ᱟᱹᱰᱤ ᱠᱟᱡᱟᱠ ᱡᱟᱹᱯᱤᱫᱟ᱾ ᱪᱮᱫ ᱞᱮᱠᱟ? ᱦᱚᱨᱦᱚ? ᱦᱮᱸ᱾ ᱟᱨ ᱚᱛ ᱨᱮᱢ ᱜᱤᱛᱤᱡ ᱞᱮᱠᱷᱟᱡ ᱩᱱᱟᱹᱜ ᱴᱷᱤᱠ ᱵᱟᱭ ᱜᱤᱛᱤᱡᱼᱟ᱾ ᱚᱛ ᱨᱮ ᱥᱮ ᱩᱲᱠᱩ ᱧᱚᱜ ᱟᱹᱭᱠᱟᱹᱣᱟ᱾ ᱫᱩᱲᱩᱵ ᱫᱤᱭᱮ ᱯᱩᱨᱟᱹ ᱨᱚᱲᱮᱫ ᱛᱟᱵᱚᱱ ᱵᱚᱞᱮ ᱫᱷᱮᱭᱟᱱ ᱵᱷᱟᱴᱠᱟᱜ ᱠᱟᱱ ᱛᱟᱭᱟ᱾ ᱜᱚᱜᱚ ᱛᱟᱹᱠᱤᱱ ᱦᱮᱡ ᱟᱠᱟᱱ ᱠᱤᱱ᱾ ᱟᱨ ᱱᱤᱛᱚᱜ ᱫᱚ ᱜᱟᱛᱮ ᱠᱩᱲᱤ ᱦᱤᱨᱤ ᱴᱷᱮᱡ ᱠᱷᱚᱡ ᱣᱟᱯᱟᱥ ᱚᱲᱟᱜ ᱦᱮᱡ ᱦᱩᱭᱱᱟ᱾ ᱛᱚ ᱵᱟᱡᱟᱨ ᱥᱮᱫ ᱤᱧ ᱪᱟᱞᱟᱣ ᱞᱮᱱᱟ, ᱛᱚ ᱯᱷᱤᱨ ᱱᱤᱛᱚᱜ ᱚᱱᱛᱮ ᱠᱷᱚᱡ ᱛᱷᱚᱲᱟ ᱞᱮᱴ ᱧᱚᱜ ᱢᱟᱪᱷᱟ ᱞᱤᱧ ᱦᱮᱡ ᱮᱱᱟ ᱫᱤᱫᱤ ᱛᱟᱹᱞᱤᱧ᱾ ᱛᱚ ᱱᱚᱜᱼᱚᱭ ᱱᱤᱛᱚᱜ ᱜᱮ ᱥᱮᱴᱮᱨ ᱦᱩᱭᱩᱜ ᱠᱟᱱᱟ᱾ ᱟᱨ ᱱᱩᱭ ᱵᱟᱹᱵᱩ ᱫᱚᱭ ᱡᱟᱹᱯᱤᱫ ᱠᱮᱫᱟ ᱱᱚᱣᱟ ᱥᱳᱯᱷᱟ ᱨᱮᱜᱮ, ᱱᱚᱰᱮ ᱠᱷᱚᱡ ᱦᱮᱡ ᱤᱫᱤ ᱦᱩᱭᱩᱜᱼᱟ᱾ ᱟᱨ ᱱᱤᱛᱚᱜ ᱫᱚ ᱡᱚᱢ ᱦᱩᱭᱩᱜᱼᱟ ᱟᱹᱭᱩᱵ ᱞᱟᱹᱜᱤᱫ, ᱟᱨ ᱡᱤᱨᱟᱹᱣ ᱵᱟᱲᱟ ᱠᱚ ᱦᱩᱭᱩᱜᱼᱟ᱾ ᱟᱨ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮ᱾ ᱟᱨ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱟᱨ ᱛᱚᱵᱮ ᱡᱚᱛᱚ ᱠᱚ ᱡᱚᱦᱟᱨ ᱜᱮ ᱟᱨ ᱜᱩᱰ ᱱᱟᱭᱤᱴ᱾